ᱛᱮᱦᱮᱧ ᱫᱚ ᱠᱷᱮᱨᱣᱟᱲ ᱵᱤᱨ ᱜᱟᱭᱟᱱ ᱯᱩᱛᱷᱤ ᱠᱷᱚᱱ ᱮᱭᱟᱭ ᱟᱱᱟᱜ ᱡᱚᱠᱷᱮᱡ ᱵᱚ ᱧᱮᱞᱟ᱾ ᱱᱚᱣᱟ ᱨᱮ ᱚᱞ ᱟᱠᱟᱱᱟ, ᱵᱩᱨᱩ ᱨᱮ ᱠᱩᱞ ᱠᱤᱱ ᱥᱤᱱᱜᱤ ᱟᱨ ᱟᱡᱤᱡ 5 ᱥᱮᱨᱢᱟ ᱨᱤᱱᱤᱡ ᱜᱤᱫᱽᱨᱟᱹ ᱠᱷᱮᱨᱣᱟᱲ ᱛᱮᱠᱚ ᱢᱮᱱᱟᱜ ᱠᱚᱣᱟ ᱩᱱ ᱡᱚᱦᱚᱜ᱾ ᱥᱤᱱᱜᱤ ᱫᱚ ᱠᱩᱞ ᱦᱟᱲᱟᱢᱮ ᱡᱚᱫ ᱵᱟᱲᱟᱭᱮ ᱠᱟᱱᱟ ᱟᱨ ᱠᱷᱮᱨᱣᱟᱲ ᱫᱚ ᱠᱩᱞ ᱵᱩᱰᱷᱤ ᱥᱟᱶᱮ ᱮᱱᱮᱡ ᱡᱚᱝ ᱠᱟᱱᱟ᱾ ᱦᱟᱱᱛᱮ ᱱᱟᱛᱮ ᱠᱤᱱ ᱫᱚᱱ ᱵᱟᱲᱟᱭᱮᱫᱼᱟ᱾ ᱥᱤᱱᱜᱤ, ᱮ ᱫᱷᱚᱨᱢᱚ, ᱠᱩᱞ ᱟᱭᱳ, ᱠᱩᱞ ᱵᱟᱵᱟ, ᱟᱹᱵᱤᱱ ᱜᱮᱵᱤᱱ ᱛᱤᱸᱜᱩ ᱟᱠᱟᱱᱟ᱾ ᱟᱹᱵᱤᱱᱟᱜ ᱫᱟᱭᱟ ᱫᱷᱚᱨᱚᱢ ᱚᱱᱠᱟ ᱢᱮᱱᱟᱜ ᱛᱮ ᱪᱚᱝ ᱤᱧ ᱠᱩᱝᱠᱤ ᱵᱟᱹᱧ ᱵᱟᱰᱟᱭᱟ᱾ ᱡᱟᱦᱟᱸ ᱦᱚᱨ ᱛᱮᱜᱮ ᱵᱤᱱ ᱤᱫᱤ ᱞᱤᱧ, ᱚᱱᱟ ᱦᱚᱨ ᱛᱮᱜᱮ ᱞᱤᱧ ᱥᱮᱱᱚᱜᱼᱟ᱾ ᱟᱹᱵᱤᱱ ᱜᱮᱵᱤᱱ ᱵᱟᱰᱟᱭᱟ᱾ ᱟᱹᱵᱤᱱᱟᱜ ᱫᱟᱭᱟ ᱢᱟᱭᱟ ᱦᱟᱦᱟᱲᱟ ᱜᱮᱭᱟ᱾ ᱠᱩᱞ ᱠᱤᱱ ᱵᱮᱨᱮᱫ ᱜᱚᱫ ᱮᱱᱟ᱾ ᱦᱟᱱᱛᱮ ᱱᱟᱛᱮ ᱠᱤᱱ ᱠᱚᱭᱚᱜ ᱵᱟᱲᱟ ᱜᱚᱫ ᱠᱮᱜᱼᱟ᱾ ᱟᱨᱲᱟᱣ ᱠᱟᱛᱮ ᱠᱤᱱ ᱫᱟᱹᱲ ᱠᱮᱜᱼᱟ᱾ ᱜᱤᱫᱽᱨᱟᱹ, ᱮ ᱛᱮᱭᱚ, ᱫᱷᱚᱨᱢᱚ ᱠᱤᱱ ᱚᱠᱟ ᱛᱮᱠᱤᱱ ᱥᱮᱱ ᱮᱱᱟ? ᱥᱤᱱᱜᱤ, ᱤᱫᱩ ᱪᱚ ᱵᱟᱵᱟ, ᱟᱹᱠᱤᱱ ᱜᱮᱠᱤᱱ ᱵᱟᱰᱟᱭᱟ᱾ ᱢᱮᱫ ᱫᱟᱜ ᱠᱚᱭ ᱡᱚᱫ ᱜᱚᱫ ᱮᱱᱟ᱾ ᱜᱤᱫᱽᱨᱟᱹ, ᱦᱮᱸᱫᱟᱭᱚ, ᱪᱮᱫ ᱞᱟᱹᱜᱤᱫ ᱮᱢ ᱨᱟᱜᱟ? ᱥᱤᱱᱜᱤ, ᱵᱟᱵᱟ, ᱪᱮᱫ ᱪᱚᱧ ᱩᱭᱦᱟᱹᱨ ᱜᱚᱫᱟ, ᱨᱟᱨᱟᱜ ᱜᱮ ᱥᱟᱱᱟᱧᱟ᱾ ᱜᱤᱫᱽᱨᱟᱹ, ᱮ ᱛᱮᱭᱚ, ᱤᱧ ᱵᱟᱵᱟ ᱫᱚ ᱛᱤᱥᱮ ᱦᱤᱡᱩᱜᱼᱟ? ᱥᱤᱱᱜᱤ, ᱤᱫᱩ ᱪᱚ ᱵᱟᱵᱟ, ᱛᱤᱥ ᱮᱱᱟᱝ ᱪᱚ᱾ ᱚᱱᱟ ᱠᱟᱛᱷᱟ ᱠᱚᱧ ᱩᱭᱦᱟᱹᱨ ᱞᱮᱠᱷᱟᱱ ᱨᱟᱨᱟᱜ ᱜᱮ ᱥᱟᱱᱟᱧᱟ᱾ ᱜᱤᱫᱽᱨᱟᱹ, ᱦᱮᱡ ᱞᱮᱱ ᱠᱷᱟᱱᱮ ᱟᱫᱚ ᱵᱟᱞᱟᱝ ᱥᱮᱱ ᱦᱚᱪᱚ ᱟᱭᱟ᱾ ᱥᱤᱱᱜᱤ, ᱦᱟᱭ ᱵᱟᱵᱟ ᱫᱷᱚᱱ ᱛᱤᱧ, ᱵᱟᱵᱟ ᱞᱟᱹᱜᱤᱫ ᱩᱱᱟᱹᱜ ᱨᱟᱹᱥᱠᱟᱹ? ᱠᱩᱞ ᱟᱨᱲᱟᱣ, ᱵᱟᱹᱵᱩ, ᱚᱛᱮ ᱫᱷᱚᱨᱢᱚ ᱠᱤᱱ ᱪᱤᱞᱤ ᱪᱚᱠᱤᱱ ᱞᱟᱜᱟᱭᱮᱫ ᱠᱚᱣᱟ᱾ ᱫᱮᱞᱟᱝ ᱠᱷᱳᱞ ᱛᱮᱞᱟᱝ ᱵᱚᱞᱚᱱᱟ᱾ ᱵᱚᱞᱚ, ᱠᱩᱞ ᱠᱤᱱ ᱨᱩᱣᱟᱹᱲ ᱮᱱᱟ᱾